ᱞᱮᱠᱟᱱ ᱠᱤᱪᱷᱩ ᱠᱤᱪᱷᱩ ᱥᱤᱠᱠᱷᱤᱛᱚ ᱠᱚ ᱮᱱᱮᱡ ᱥᱮᱨᱮᱧ ᱪᱮᱫ ᱠᱟᱱᱟ᱾ ᱟᱞᱮ ᱞᱮᱠᱟᱱ ᱥᱤᱠᱠᱷᱤᱛᱚ? ᱦᱮᱸ, ᱟᱯᱮ ᱞᱮᱠᱟᱱ ᱥᱤᱠᱠᱷᱤᱛᱚ᱾ ᱵᱟᱵᱟ, ᱡᱩᱫᱤ ᱟᱞᱮ ᱞᱮᱠᱟᱱ ᱥᱤᱠᱠᱷᱤᱛᱚ ᱠᱚ ᱮᱱᱮᱡ ᱥᱮᱨᱮᱧ ᱫᱟ, ᱛᱟᱦᱞᱮᱧ ᱢᱮᱱᱟ, ᱯᱚᱨᱤᱵᱚᱨᱛᱚᱱᱥᱤᱞ ᱡᱚᱜᱚᱛ ᱨᱮ ᱛᱩᱢᱫᱟᱹᱜ ᱴᱟᱢᱟᱠ ᱫᱚ ᱡᱚᱦᱚᱲ ᱠᱟᱱᱟ ᱵᱟᱵᱟ, ᱡᱚᱦᱚᱲ᱾ ᱱᱚᱣᱟ ᱫᱚ ᱫᱷᱚᱱ ᱠᱟᱱᱟ, ᱱᱚᱣᱟ ᱫᱚ ᱫᱷᱚᱱ ᱠᱟᱱᱟ᱾ ᱠᱷᱮᱨᱣᱟᱞ ᱠᱚᱣᱟᱜ ᱢᱤᱫ ᱢᱟᱨᱟᱝ ᱠᱷᱮᱨᱣᱟᱞ ᱠᱚᱣᱟᱜ ᱫᱷᱚᱱ? ᱦᱮᱸ, ᱦᱮᱸ, ᱠᱷᱮᱨᱣᱟᱞ ᱠᱚᱣᱟᱜ᱾ ᱠᱷᱮᱨᱣᱟᱞ ᱠᱚᱣᱟᱜ ᱫᱷᱚᱱ ᱡᱩᱫᱤ ᱦᱩᱭ ᱠᱚᱜᱼᱟ ᱵᱟᱵᱟ, ᱛᱟᱦᱞᱮ ᱠᱟᱹᱴᱤᱡ ᱰᱤᱦᱟᱹᱛ ᱟᱹᱛᱩ ᱚᱲᱟᱜ ᱠᱚᱨᱮ ᱪᱮᱫᱟᱜ ᱫᱚ ᱠᱟᱱᱟ ᱵᱟᱵᱟ? ᱪᱮᱫ ᱠᱷᱟᱹᱛᱤᱨ ᱛᱮ ᱱᱤᱯᱩᱡ ᱪᱟᱵᱟ ᱠᱟᱱᱟ? ᱟᱢ ᱞᱮᱠᱟᱱ ᱟᱫᱷᱟᱱ ᱟᱫᱷᱟᱱ ᱥᱤᱠᱠᱷᱤᱛᱚ ᱦᱚᱲ ᱠᱷᱟᱹᱛᱤᱨ ᱟᱫᱚᱜ ᱠᱟᱱᱟᱭ᱾ ᱟᱫ ᱫᱚ ᱪᱮᱫᱟᱜ ᱠᱟᱱᱟ? ᱱᱤᱯᱩᱡ ᱩᱛᱟᱹᱨᱚᱜ ᱠᱟᱱᱟ᱾ ᱮᱭᱟ ᱛᱟᱨᱟᱥ, ᱱᱤᱭᱟᱹᱢ ᱵᱟᱲᱟᱭᱟ? ᱱᱤᱭᱟᱹᱢ ᱧᱮᱞ ᱠᱟᱱᱟ ᱥᱮ ᱱᱤᱭᱟᱹᱢ ᱟᱸᱡᱚᱢ ᱠᱟᱱᱟ? ᱦᱚᱸᱜᱼᱚ ᱱᱟ ᱫᱷᱚᱱ ᱛᱮ ᱵᱟᱝ ᱟᱵᱚᱨᱮᱱ ᱵᱚᱸᱜᱟ ᱵᱩᱨᱩ ᱠᱚ ᱫᱷᱚᱱᱚᱜᱼᱟ᱾ ᱵᱟᱵᱟ᱾ ᱚᱱᱟ ᱫᱷᱚᱱ ᱛᱮ ᱦᱚᱲᱢᱚ ᱡᱤᱣᱤ ᱨᱟᱹᱥᱠᱟᱹᱭ ᱟᱹᱜᱩᱭᱟ᱾ ᱵᱟᱵᱟ᱾ ᱚᱱᱟ ᱫᱷᱚᱱ ᱛᱮ ᱢᱤᱫᱴᱟᱝ ᱡᱟᱹᱛᱤ ᱢᱮᱱᱫᱚ ᱟᱵᱚ ᱠᱷᱮᱨᱣᱟᱞ ᱡᱟᱹᱛᱤ ᱨᱤᱦᱤᱴ ᱮ ᱫᱚᱦᱚᱭᱟ᱾ ᱵᱟᱵᱟ᱾ ᱟᱨ ᱟᱢ ᱢᱤᱫᱴᱮᱱ ᱢᱟᱪᱮᱫ ᱦᱩᱭ ᱠᱟᱛᱮ ᱱᱚᱝᱠᱟᱱ ᱠᱟᱛᱷᱟᱢ ᱨᱚᱲ ᱫᱟᱲᱮᱭᱟᱜ ᱠᱟᱱᱟ? ᱚᱱᱟ ᱵᱤᱨᱩᱫᱽ ᱨᱮ ᱠᱟᱛᱷᱟᱢ ᱨᱚᱲ ᱫᱟᱲᱮᱭᱟᱜ ᱠᱟᱱᱟ? ᱵᱟᱵᱟ᱾ ᱮᱭᱟ, ᱱᱤᱭᱟᱹᱢ ᱵᱟᱲᱟᱭᱟ? ᱥᱟᱹᱜᱩᱱ ᱵᱟᱯᱞᱟ ᱨᱮ ᱪᱷᱟᱢᱰᱟ ᱞᱟᱛᱟᱨ ᱢᱟᱱᱰᱣᱟ ᱵᱩᱴᱟᱹ ᱨᱮ ᱥᱚᱨᱚᱜᱽᱯᱩᱨᱤ ᱠᱷᱚᱱ ᱵᱚᱸᱜᱟ ᱵᱩᱨᱩ ᱠᱚ ᱚᱱᱟ ᱵᱚᱸᱜᱟ ᱥᱟᱢᱟᱱ ᱵᱟᱝ ᱥᱮᱴᱮᱨ ᱞᱮᱱᱠᱷᱟᱱ ᱚᱱᱟ ᱥᱟᱹᱜᱩᱱ ᱠᱟᱹᱢᱤ ᱵᱚᱸᱜᱟ ᱵᱩᱨᱩ ᱵᱟᱝ ᱠᱚ ᱛᱤᱸᱜᱩ ᱫᱟᱨᱟᱢᱟ᱾ ᱵᱟᱵᱟ᱾ ᱟᱨ ᱢᱤᱫᱴᱮᱱ ᱥᱟᱱᱛᱟᱲ ᱦᱩᱭ ᱠᱟᱛᱮ, ᱠᱷᱮᱨᱣᱟᱞ ᱥᱟᱱᱛᱟᱲ ᱨᱮᱱ ᱵᱟᱴᱳᱭ ᱥᱮ ᱢᱟᱪᱮᱫ ᱦᱩᱭ ᱠᱟᱛᱮ ᱱᱚᱣᱟ ᱵᱤᱨᱩᱫᱽ ᱨᱮ ᱠᱟᱛᱷᱟᱢ ᱨᱚᱲᱟ? ᱮᱭᱟ, ᱟᱢ ᱫᱚᱢ ᱥᱟᱱᱛᱟᱲᱚᱜ ᱞᱟᱹᱜᱤᱫᱚᱜ ᱠᱟᱱᱟ ᱥᱮᱢ ᱚᱥᱟᱱᱛᱟᱲᱚᱜ? ᱵᱟᱵᱟ! ᱪᱮᱫ ᱮᱢ ᱢᱮᱱᱫᱟ? ᱤᱧ ᱫᱚ ᱚᱥᱟᱱᱛᱟᱲᱚᱜ ᱞᱟᱹᱜᱤᱫᱚᱜ ᱠᱟᱱᱟ? ᱤᱧ ᱫᱚ ᱚᱥᱟᱱᱛᱟᱲᱮᱢ ᱢᱤᱛᱟᱹᱧᱟ? ᱵᱟᱵᱟ, ᱱᱚᱣᱟ ᱫᱚ ᱟᱞᱮ ᱞᱮᱠᱟᱱ ᱥᱤᱠᱠᱷᱤᱛᱚ ᱦᱚᱲᱟᱜ ᱫᱷᱚᱱ ᱫᱚ ᱵᱟᱝ ᱠᱟᱱᱟ ᱵᱟᱵᱟ᱾ ᱱᱚᱣᱟ ᱫᱚ ᱟᱯᱮ ᱞᱮᱠᱟᱱ ᱢᱩᱨᱩᱠᱷ ᱦᱚᱲᱟᱜ ᱫᱷᱚᱱ ᱠᱟᱱᱟ᱾ ᱡᱮ ᱠᱳᱱᱳ ᱯᱟᱨᱴᱤ ᱢᱤᱴᱤᱝ ᱨᱮ ᱟᱯᱮ ᱞᱮᱠᱟᱱ ᱢᱩᱨᱩᱠᱷ ᱦᱚᱲ ᱜᱮ ᱛᱩᱢᱫᱟᱹᱜ ᱴᱟᱢᱟᱠ ᱜᱚᱜ ᱠᱟᱛᱮ ᱞᱟᱦᱟ ᱨᱮᱠᱚ ᱮᱱᱮᱡ᱾ ᱡᱮ ᱠᱳᱱᱳ ᱢᱚᱱᱛᱨᱤ ᱫᱟᱨᱟᱢ ᱨᱮ ᱟᱯᱮ ᱞᱮᱠᱟᱱ ᱦᱚᱲ ᱜᱮ ᱟᱵᱚᱣᱟᱜ ᱫᱷᱚᱨᱚᱢ ᱞᱚᱴᱟ ᱫᱟᱜ ᱫᱚᱯᱮ ᱞᱟᱦᱟᱭᱟ᱾ ᱩᱱᱠᱩ ᱫᱤᱠᱩ ᱫᱚ ᱥᱚᱨᱠᱟᱨᱤ ᱱᱟᱜᱚᱨᱤᱠ ᱵᱟᱝ ᱠᱟᱱᱟ ᱠᱚ, ᱩᱱᱠᱩᱣᱟᱜ ᱫᱚ ᱚᱫᱷᱤᱠᱟᱨ ᱵᱟᱹᱱᱩᱜ ᱛᱟᱠᱚᱣᱟ, ᱩᱱᱠᱩᱣᱟᱜ ᱫᱚ ᱫᱷᱚᱨᱚᱢ ᱞᱚᱴᱟ ᱫᱟᱜ ᱵᱟᱹᱱᱩᱜ ᱛᱟᱠᱚᱣᱟ᱾ ᱚᱱᱟ ᱦᱚᱛᱮᱡ ᱛᱤᱧ ᱢᱮᱱᱟ ᱵᱟᱵᱟ, ᱟᱯᱮ ᱫᱚᱯᱮ ᱢᱩᱨᱩᱠ ᱜᱮᱭᱟ᱾ ᱟᱯᱮ ᱫᱚ ᱫᱤᱥ ᱦᱩᱫᱤᱥ ᱵᱟᱹᱱᱩᱜ ᱛᱟᱯᱮᱭᱟ᱾ ᱟᱞᱮ ᱫᱚ ᱢᱟᱱ ᱥᱚᱱᱢᱟᱱ ᱞᱮ ᱟᱸᱜᱚᱪ ᱡᱚᱝ ᱠᱟᱱᱟ᱾ ᱟᱞᱮ ᱫᱚ ᱟᱹᱠᱤᱞ ᱜᱮᱭᱟᱱ ᱞᱮ ᱟᱨᱡᱟᱣ ᱡᱚᱝ ᱠᱟᱱᱟ᱾ ᱟᱢ ᱢᱤᱫᱴᱮᱱ ᱢᱟᱪᱮᱫ ᱦᱩᱭ ᱠᱟᱛᱮ ᱥᱟᱶᱛᱟ ᱵᱤᱨᱩᱫᱽ ᱨᱮ ᱱᱤᱛ ᱦᱚᱸ ᱛᱤᱸᱜᱩ ᱠᱟᱛᱮ ᱠᱟᱛᱷᱟᱢ ᱨᱚᱲ ᱠᱮᱫᱟ? ᱵᱟᱵᱟ! ᱮᱭᱟ, ᱤᱧᱤᱧ ᱞᱟᱹᱭᱟ, ᱤᱧ ᱟᱢ ᱵᱟᱵᱟᱧ ᱞᱟᱹᱭᱟ, ᱠᱚᱲᱟᱢ ᱪᱮᱫᱟᱜ ᱠᱟᱛᱮ ᱜᱟᱨᱡᱟᱣ ᱠᱟᱛᱮ ᱠᱟᱛᱷᱟᱧ ᱞᱟᱹᱭᱟ᱾ ᱵᱟᱵᱟ! ᱚᱱᱟ ᱵᱤᱨᱩᱫᱽ ᱨᱮ ᱡᱚᱠᱷᱚᱱ ᱠᱟᱛᱷᱟᱢ ᱨᱚᱲ ᱠᱮᱫᱟ, ᱤᱧ ᱞᱟᱹᱭᱫᱟ ᱱᱚᱣᱟ ᱤᱫᱤ ᱠᱟᱛᱮ ᱫᱚ ᱵᱟᱝ, ᱟᱢ ᱫᱚᱢ ᱠᱟᱹᱴᱤᱡ ᱜᱮᱭᱟ᱾ ᱠᱟᱹᱴᱤᱡ ᱜᱮ? ᱱᱚᱣᱟ ᱫᱚᱢ ᱞᱤᱪᱟᱹᱲ ᱜᱮᱭᱟ᱾ ᱞᱤᱪᱟᱹᱲ ᱜᱮ? ᱢᱩᱨᱩᱠ ᱜᱮᱭᱟ, ᱢᱩᱨᱩᱠ᱾ ᱢᱩᱨᱩᱠ ᱜᱮ? ᱵᱟᱵᱟ! ᱚᱱᱟ ᱫᱷᱚᱱ, ᱚᱱᱟ ᱫᱚ ᱵᱟᱯᱮ ᱫᱷᱚᱱᱮᱢ ᱩᱫᱩᱜ ᱠᱟᱱᱟ, ᱵᱟᱯᱮ ᱫᱷᱚᱱ᱾ ᱚᱱᱟ ᱫᱚ ᱨᱟᱯᱟᱜ ᱜᱤᱰᱤ ᱠᱟᱜ ᱢᱮ ᱵᱟᱵᱟ᱾ ᱵᱟᱝ᱾ ᱚᱸᱰᱮ ᱫᱚ ᱨᱟᱹᱯᱩᱫ ᱜᱤᱰᱤ ᱠᱟᱜ ᱢᱮ᱾ ᱵᱟᱝ, ᱵᱟᱝ, ᱛᱟᱨᱟᱥ᱾ ᱟᱨ ᱵᱟᱝᱠᱷᱟᱱ ᱨᱟᱯᱟᱜ ᱨᱚᱸᱜᱚ ᱛᱤᱧ ᱵᱟᱫᱽᱫᱷᱚᱜᱼᱟ ᱵᱟᱵᱟ᱾ ᱨᱟᱯᱟᱜ ᱨᱚᱸᱜᱚ ᱛᱤᱧ ᱵᱟᱫᱽᱫᱷᱚᱜᱼᱟ᱾ ᱵᱟᱝ, ᱛᱟᱨᱟᱥ᱾ ᱛᱟᱨᱟᱥ᱾ ᱵᱟᱝ᱾ ᱵᱟᱱᱟᱢ ᱨᱟᱦᱟᱛᱮ ᱵᱚᱸᱜᱟ ᱠᱚ ᱟᱬᱜᱚᱱᱟ᱾ ᱛᱤᱨᱤᱭᱳ ᱟᱲᱟᱝ ᱛᱮ ᱵᱚᱸᱜᱟ ᱠᱚ ᱦᱤᱡᱩᱜᱼᱟ᱾